ᱥᱟᱵᱥᱠᱨᱟᱭᱤᱵ ᱛᱟᱵᱚᱱ ᱯᱮ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮ ᱜᱷᱟᱱᱴᱤ ᱦᱚᱸ ᱫᱟᱵᱟᱣ ᱛᱟᱨᱟᱭ ᱛᱟᱵᱚᱱ ᱯᱮ, ᱡᱟᱛᱮ ᱡᱮᱢᱚᱱ ᱱᱚᱣᱟ ᱪᱮᱱᱮᱞ ᱠᱷᱚᱱ ᱡᱟᱦᱟᱱ ᱵᱷᱤᱰᱤᱭᱳ ᱜᱮ ᱟᱯᱞᱳᱰᱚᱜ, ᱛᱚᱵᱮ ᱟᱯᱮ ᱥᱩᱨ ᱛᱮ ᱡᱚᱛᱚ ᱠᱷᱚᱱ ᱢᱟᱲᱟᱝ ᱨᱮ ᱥᱮᱴᱮᱨᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱤᱧ ᱟᱛᱟᱝ ᱫᱟᱨᱟᱢ᱾ ᱟᱫᱚ ᱛᱮᱦᱮᱧᱟᱜ ᱵᱷᱤᱰᱤᱭᱳ ᱨᱮᱫᱚ ᱟᱵᱚ ᱫᱚᱵᱚᱱ ᱛᱷᱚᱲᱟ ᱜᱟᱱ ᱥᱤᱠᱷᱟᱹᱣᱱᱟ ᱵᱚᱱ ᱧᱟᱢᱟ ᱯᱷᱮᱥᱵᱩᱠ ᱚᱴᱳ ᱞᱟᱭᱤᱠᱥ ᱵᱟᱵᱚᱫ ᱛᱮ᱾ ᱚᱴᱳ ᱞᱟᱭᱤᱠᱥ ᱯᱟᱥᱮᱡ ᱯᱮ ᱟᱸᱡᱚᱢ ᱵᱟᱲᱟ ᱟᱠᱟᱫ ᱜᱮᱭᱟ ᱥᱮ ᱯᱮ ᱤᱭᱩᱡᱽ ᱵᱟᱲᱟ ᱟᱠᱟᱫᱟ᱾ ᱚᱴᱳ ᱞᱟᱭᱤᱠᱥ ᱪᱮᱫ ᱠᱟᱱᱟ ᱢᱮᱱᱛᱮ ᱛᱷᱚᱲᱟ ᱜᱟᱱᱤᱧ ᱞᱟᱹᱭ ᱵᱩᱡᱷᱟᱹᱣ ᱯᱮᱭᱟ᱾ ᱚᱴᱳ ᱞᱟᱭᱤᱠᱥ ᱫᱚ ᱢᱤᱫᱴᱮᱡ ᱳᱭᱮᱵᱥᱟᱭᱤᱴ ᱠᱟᱱᱟ, ᱚᱠᱟᱴᱟᱜ ᱳᱭᱮᱵᱥᱟᱭᱤᱴ ᱨᱮ ᱟᱯᱮ ᱟᱯᱮᱭᱟᱜ ᱯᱷᱮᱥᱵᱩᱠ ᱮᱠᱟᱣᱩᱱᱴ ᱛᱮ ᱞᱚᱜᱤᱱ ᱠᱟᱛᱮ ᱥᱮ ᱥᱟᱭᱤᱱ ᱤᱱ ᱠᱟᱛᱮ ᱟᱯᱮ ᱚᱱᱟᱨᱮ ᱯᱷᱳᱴᱳ ᱟᱯᱞᱳᱰ ᱠᱟᱛᱮ, ᱟᱯᱮᱭᱟᱜ ᱮᱠᱟᱣᱩᱱᱴ ᱨᱮ ᱯᱷᱳᱴᱳ ᱟᱯᱞᱳᱰ ᱠᱟᱛᱮ ᱟᱯᱮ ᱫᱚ ᱚᱱᱟ ᱯᱷᱳᱴᱳ ᱨᱮ ᱟᱹᱰᱤ ᱡᱟᱹᱥᱛᱤ ᱞᱟᱭᱤᱠᱥ ᱯᱮ ᱧᱟᱢ ᱫᱟᱲᱮᱭᱟᱜᱼᱟ, ᱵᱤᱱᱟᱹ, ᱪᱮᱫ ᱠᱚ ᱢᱮᱱᱟ, ᱵᱤᱱᱟᱹ ᱟᱯᱮ ᱨᱮᱱ ᱯᱷᱨᱮᱱᱰ ᱠᱚ ᱴᱮᱜᱽ ᱠᱟᱛᱮ ᱥᱮ ᱪᱮᱫ, ᱟᱯᱮ ᱟᱹᱰᱤ ᱟᱞᱜᱟ ᱛᱮ ᱞᱟᱭᱤᱠᱥ ᱯᱮ ᱧᱟᱢᱟ ᱟᱯᱮᱭᱟᱜ ᱯᱷᱳᱴᱳ ᱨᱮ ᱥᱮ ᱵᱷᱤᱰᱤᱭᱳ ᱡᱟᱦᱟᱱᱟᱜ ᱜᱮ ᱯᱷᱮᱥᱵᱩᱠ ᱨᱮᱯᱮ ᱟᱯᱞᱳᱰ ᱠᱟᱜ, ᱛᱚᱵᱮ ᱚᱱᱟ ᱯᱷᱳᱴᱳ ᱨᱮᱫᱚ ᱟᱹᱰᱤ ᱟᱭᱢᱟ 1000, 2000, 5000, 10,000 ᱚᱱᱠᱟ ᱞᱟᱭᱤᱠᱥ ᱯᱮ ᱧᱟᱢᱟ᱾ ᱛᱚᱵᱮ ᱚᱱᱟ ᱵᱟᱵᱚᱫ ᱨᱮ ᱛᱮᱦᱮᱧ ᱫᱚ ᱛᱷᱚᱲᱟ ᱵᱚᱱ ᱜᱟᱞᱢᱟᱨᱟᱣᱟ᱾ ᱵᱷᱤᱰᱤᱭᱳ ᱨᱮᱱᱟᱜ ᱢᱩᱪᱟᱹᱫ ᱨᱮ ᱛᱷᱚᱲᱟ ᱜᱟᱱ ᱨᱤᱡᱮᱱ, ᱵᱟᱨᱭᱟ ᱥᱮ ᱯᱮᱭᱟ ᱜᱟᱱ ᱨᱤᱡᱮᱱ ᱤᱧ ᱞᱟᱹᱭ ᱯᱮᱭᱟ, ᱯᱷᱮᱥᱵᱩᱠ ᱚᱱᱟ ᱚᱴᱳ ᱞᱟᱭᱤᱠ ᱫᱚ ᱤᱭᱩᱡᱽ ᱡᱟᱹᱨᱩᱲᱟ ᱥᱮ ᱵᱟᱝ᱾ ᱠᱷᱟᱹᱞᱤ ᱤᱧ ᱫᱚ ᱨᱤᱡᱮᱱ ᱤᱧ ᱞᱟᱹᱭ ᱯᱮᱭᱟ ᱪᱮᱫ ᱪᱮᱠᱟᱜᱼᱟ ᱚᱱᱟ ᱤᱭᱩᱡᱽ ᱞᱮᱠᱷᱟᱡ ᱫᱚ᱾ ᱦᱟᱱᱛᱮ ᱫᱚ ᱟᱯᱮᱭᱟᱜ ᱵᱟᱰᱟᱭ ᱠᱟᱱᱟ, ᱚᱱᱟ ᱯᱮ ᱤᱭᱩᱡᱽ ᱫᱟᱲᱮᱭᱟᱜᱼᱟ ᱥᱮ ᱵᱟᱯᱮ ᱤᱭᱩᱡᱟ, ᱟᱯᱮᱭᱟᱜ ᱢᱟᱨᱡᱤ ᱠᱟᱱᱟ᱾ ᱚᱱᱟ ᱫᱚ ᱤᱧ ᱫᱚ ᱵᱟᱹᱧ ᱨᱤᱠᱚᱢᱮᱱᱰ ᱯᱮᱭᱟ ᱡᱮ ᱟᱯᱮ ᱤᱭᱩᱡᱽ ᱯᱮ ᱥᱮ ᱟᱞᱚᱯᱮ ᱤᱭᱩᱡᱟ ᱢᱮᱱᱛᱮ ᱫᱚ ᱤᱧ ᱫᱚ ᱵᱟᱹᱧ ᱢᱮᱛᱟ ᱯᱮᱭᱟ᱾ ᱟᱫᱚᱧ ᱞᱟᱹᱭ ᱯᱮᱭᱟ, ᱚᱴᱳ ᱞᱟᱭᱤᱠᱥ ᱫᱚ ᱚᱱᱮᱧ ᱞᱟᱹᱭᱟᱫ ᱯᱮ ᱞᱮᱠᱟ, ᱚᱴᱳ ᱞᱟᱭᱤᱠᱥ ᱫᱚ ᱟᱡᱛᱮ ᱞᱟᱭᱤᱠ ᱦᱤᱡᱩᱜᱼᱟ ᱟᱯᱮᱭᱟᱜ ᱵᱷᱤᱰᱤᱭᱳ ᱥᱮ ᱯᱷᱳᱴᱳ ᱨᱮ, ᱯᱷᱮᱥᱵᱩᱠ ᱨᱮᱯᱮ ᱟᱯᱞᱳᱰ ᱞᱮᱠᱷᱟᱡ ᱟᱡᱛᱮ ᱦᱤᱡᱩᱜᱼᱟ᱾ ᱪᱮᱫᱟᱜ ᱥᱮ ᱟᱢ ᱫᱚ ᱚᱱᱟ ᱯᱷᱮᱥᱵᱩᱠ ᱚᱴᱳ ᱞᱟᱭᱤᱠᱥ ᱳᱭᱮᱵᱥᱟᱭᱤᱴ ᱨᱮ ᱟᱢ ᱫᱚ ᱞᱚᱜᱤᱱ ᱠᱟᱛᱮ ᱮᱢ ᱚᱱᱟ ᱫᱚᱢ ᱫᱚᱦᱚ ᱠᱟᱫᱟ, ᱟᱨ ᱯᱷᱳᱴᱳ ᱟᱯᱞᱳᱰ ᱛᱚᱨᱟ ᱟᱢ ᱫᱚ 1000, 2000, 5000 ᱞᱟᱭᱤᱠᱥ ᱦᱮᱡ ᱟᱢ ᱠᱟᱱᱟ᱾ ᱚᱱᱟ ᱤᱭᱟᱹᱛᱮ ᱚᱱᱟ ᱛᱷᱚᱲᱟ ᱜᱟᱱ ᱜᱮ, ᱛᱷᱚᱲᱟ ᱜᱟᱱ ᱚᱱᱟ ᱚᱴᱳ ᱞᱟᱭᱤᱠᱥ ᱳᱭᱮᱵᱥᱟᱭᱤᱴ ᱵᱟᱵᱚᱛ ᱤᱧ ᱞᱟᱹᱭ ᱯᱮᱭᱟ ᱪᱮᱫ ᱞᱮᱠᱟ ᱚᱱᱟ ᱫᱚᱭ ᱠᱟᱹᱢᱤᱭᱟ᱾ ᱚᱴᱳ ᱞᱟᱭᱤᱠᱥ ᱳᱭᱮᱵᱥᱟᱭᱤᱴ ᱫᱚᱯᱮ ᱠᱷᱩᱞᱟᱹᱣ ᱞᱮᱠᱷᱟᱡ ᱛᱚᱵᱮ ᱟᱯᱮ ᱫᱚ ᱚᱸᱰᱮ ᱯᱷᱮᱥᱵᱩᱠ ᱛᱮ ᱞᱚᱜᱤᱱ ᱥᱮ ᱥᱟᱭᱤᱱ ᱤᱱ ᱨᱮᱭᱟᱜ ᱚᱯᱥᱮᱱ ᱦᱤᱡᱩᱜᱼᱟ, ᱚᱱᱟᱨᱮ ᱟᱯᱮ ᱯᱮ ᱟᱯᱮᱭᱟᱜ ᱯᱷᱮᱥᱵᱩᱠ ᱮᱠᱟᱣᱩᱱᱴ ᱛᱮ ᱚᱱᱟᱨᱮ ᱞᱚᱜᱤᱱ ᱡᱟᱹᱨᱩᱲᱟ᱾ ᱛᱚᱵᱮ ᱩᱱ ᱥᱚᱢᱚᱭ ᱟᱯᱮ ᱫᱚ ᱢᱤᱫᱴᱮᱡ ᱴᱳᱠᱮᱱ ᱱᱟᱢᱵᱟᱨ ᱥᱮ ᱪᱮᱫ ᱯᱮ ᱵᱩᱡᱷᱟᱹᱣ ᱫᱟᱲᱮᱭᱟᱜ ᱠᱟᱱᱟ, ᱴᱳᱠᱮᱱ ᱱᱟᱢᱵᱟᱨ ᱞᱮᱠᱟ ᱚᱸᱰᱮ ᱠᱚ ᱠᱷᱚᱡᱚᱜᱼᱟ ᱥᱮ ᱟᱯᱮ ᱚᱸᱰᱮ ᱵᱮᱱᱟᱣ ᱡᱟᱹᱨᱩᱲ ᱛᱟᱯᱮᱭᱟ ᱥᱮ ᱠᱚ ᱟᱯᱮ ᱠᱚ ᱞᱟᱹᱭ ᱯᱮᱭᱟ᱾ ᱛᱚᱵᱮ ᱚᱱᱟ ᱴᱳᱠᱮᱱ ᱱᱟᱢᱵᱟᱨ ᱫᱚ ᱟᱯᱮ ᱫᱚ ᱪᱮᱫ ᱦᱩᱭᱩᱜ ᱠᱟᱱᱟ, ᱚᱱᱟ ᱴᱳᱠᱮᱱ ᱱᱟᱢᱵᱟᱨ ᱯᱮ ᱮᱢ ᱞᱮᱠᱷᱟᱡ ᱟᱯᱮ ᱫᱚ ᱟᱯᱮᱭᱟᱜ ᱯᱷᱮᱥᱵᱩᱠ ᱮᱠᱟᱣᱩᱱᱴ ᱚᱠᱟ ᱢᱮᱱᱟᱜ ᱛᱟᱯᱮ, ᱚᱱᱟ ᱫᱚ ᱟᱯᱮ ᱩᱱᱠᱩ ᱚᱴᱳ ᱞᱟᱭᱤᱠᱥ ᱣᱮᱵᱥᱟᱭᱤᱴ ᱣᱟᱞᱟ ᱟᱯᱮ ᱫᱚ ᱟᱯᱮᱭᱟᱜ ᱯᱷᱮᱥᱵᱩᱠ ᱮᱠᱟᱣᱩᱱᱴ ᱯᱮ ᱡᱤᱢᱟᱹ ᱩᱛᱟᱹᱨ ᱟᱠᱚ ᱠᱟᱱᱟ ᱟᱯᱮᱭᱟᱜ, ᱪᱮᱫᱟᱜ ᱥᱮ ᱚᱱᱟ ᱴᱳᱠᱮᱱ ᱦᱚᱛᱮ ᱛᱮᱫᱚ ᱟᱯᱮᱭᱟᱜ ᱯᱷᱮᱥᱵᱩᱠ ᱯᱟᱥᱣᱟᱨᱰ ᱠᱚ ᱵᱟᱰᱟᱭ ᱫᱟᱲᱮᱭᱟᱜ ᱠᱟᱱᱟ᱾ ᱛᱚᱵᱮ ᱪᱮᱫ ᱪᱤᱠᱟᱹᱜᱼᱟ, ᱟᱯᱮᱭᱟᱜ ᱯᱷᱮᱥᱵᱩᱠ ᱮᱠᱟᱣᱩᱱᱴ ᱫᱚᱠᱚ ᱮᱴᱟᱜ ᱦᱚᱲᱟᱜ ᱯᱷᱳᱴᱳ ᱨᱮ ᱞᱟᱭᱤᱠᱥ ᱞᱟᱹᱜᱤᱫ ᱟᱯᱮᱭᱟᱜ ᱯᱷᱮᱥᱵᱩᱠ ᱮᱠᱟᱣᱩᱱᱴ ᱫᱚᱠᱚ ᱤᱭᱩᱡᱟ᱾ ᱛᱚᱵᱮ ᱪᱮᱫ ᱞᱮᱠᱟᱧ ᱞᱟᱹᱭ ᱯᱮᱭᱟ, ᱚᱱᱟ ᱫᱚᱧ ᱵᱩᱡᱷᱟᱹᱣ ᱫᱟᱲᱮ ᱯᱮᱭᱟ᱾ ᱛᱚᱵᱮ ᱵᱩᱡᱷᱟᱹᱣ ᱠᱟᱜ ᱯᱮ, ᱩᱱᱠᱩ ᱴᱷᱮᱡ ᱫᱚ 100 ᱥᱮ 100 ᱵᱚᱱ ᱢᱮᱱ ᱫᱟᱲᱮᱭᱟᱜ ᱠᱟᱱᱟ ᱥᱮ 100 ᱵᱚᱱ ᱢᱮᱱ ᱫᱟᱲᱮᱭᱟᱜ ᱠᱟᱱᱟ, 100 ᱡᱚᱱᱟᱜ ᱯᱷᱮᱥᱵᱩᱠ ᱮᱠᱟᱣᱩᱱᱴ ᱢᱮᱱᱟᱜᱼᱟ᱾ ᱟᱨ ᱚᱱᱟ ᱦᱚᱸ ᱟᱢ ᱞᱮᱠᱟᱜᱮ ᱩᱱᱠᱩ ᱦᱚᱸ ᱡᱚᱛᱚ ᱯᱟᱥᱣᱟᱨᱰ ᱠᱚ, ᱴᱳᱠᱮᱱ ᱱᱟᱢᱵᱟᱨ ᱠᱚ ᱠᱷᱚᱡᱚᱜᱼᱟ, ᱚᱠᱟ ᱫᱚ ᱚᱱᱟ ᱡᱚᱛᱚ ᱠᱚ ᱡᱤᱢᱟᱹ ᱪᱟᱵᱟᱣ ᱠᱟᱫᱟ ᱩᱱᱠᱩ ᱚᱴᱳ ᱞᱟᱭᱤᱠᱥ ᱣᱮᱵᱥᱟᱭᱤᱴ ᱴᱷᱮᱱ᱾ ᱛᱚᱵᱮ ᱚᱱᱟᱛᱮ ᱪᱮᱫ ᱪᱤᱠᱟᱹᱜᱼᱟ, ᱩᱱᱠᱩᱣᱟᱜ ᱚᱠᱟ ᱠᱚ ᱡᱤᱢᱟᱹᱣ ᱠᱟᱜ ᱠᱚ 100 ᱡᱚᱱ, 100 ᱡᱚᱱᱟᱜ ᱮᱠᱟᱣᱩᱱᱴ ᱛᱮ ᱟᱢ ᱡᱩᱫᱤ ᱟᱢᱟᱜ ᱯᱷᱮᱥᱵᱩᱠ ᱮᱠᱟᱣᱩᱱᱴ ᱛᱮ ᱟᱨᱦᱚᱸᱢ ᱞᱚᱜᱤᱱ ᱞᱮᱠᱷᱟᱡ, ᱛᱚᱵᱮ ᱚᱱᱟ ᱚᱠᱟᱴᱟᱜ ᱯᱷᱳᱴᱳ ᱟᱢ ᱫᱚ ᱞᱟᱭᱤᱠᱥ ᱮᱢ ᱠᱷᱚᱡᱚᱜ ᱠᱟᱱᱟ, ᱛᱚᱵᱮ ᱩᱱᱠᱩᱣᱟᱜ ᱮᱠᱟᱣᱩᱱᱴ ᱠᱚ ᱤᱭᱩᱡᱟ᱾ ᱩᱱᱠᱩᱣᱟᱜ ᱮᱠᱟᱣᱩᱱᱴ ᱤᱭᱩᱡᱽ ᱠᱟᱛᱮ ᱟᱢᱟᱜ ᱮᱠᱟᱣᱩᱱᱴ ᱨᱮ ᱚᱠᱟ ᱯᱷᱳᱴᱳ ᱢᱮᱱᱟᱜ, ᱚᱱᱟ ᱠᱚ ᱞᱟᱭᱤᱠᱥᱟ᱾ ᱛᱚᱵᱮ ᱟᱢ ᱫᱚ ᱚᱸᱰᱮ ᱤᱱᱟᱹ ᱯᱷᱳᱴᱳ ᱟᱯᱞᱳᱰ ᱛᱚᱨᱟ ᱜᱮ 100 ᱡᱚᱱᱟᱜ ᱞᱟᱭᱤᱠᱥ ᱮᱢ ᱧᱟᱢᱟ, ᱪᱮᱫᱟᱜ ᱥᱮ ᱩᱱᱠᱩ ᱴᱷᱮᱡ ᱫᱚ 100 ᱡᱚᱱᱟᱜ ᱮᱠᱟᱣᱩᱱᱴ ᱢᱮᱱᱟᱜᱼᱟ ᱟᱨ ᱚᱱᱟ ᱦᱚᱛᱮ ᱛᱮ ᱟᱢᱟᱜ ᱯᱷᱳᱴᱳ ᱫᱚᱠᱚ ᱞᱟᱭᱤᱠᱟ᱾ ᱟᱨ ᱚᱱᱠᱟ ᱜᱮ ᱟᱨᱦᱚᱸ ᱮᱴᱟᱜ ᱦᱚᱲ ᱠᱚ ᱵᱚᱞᱚ ᱞᱮᱱᱠᱷᱟᱡ ᱚᱱᱟ ᱣᱮᱵᱥᱟᱭᱤᱴ ᱨᱮ, ᱛᱚᱵᱮ ᱩᱱᱠᱩᱣᱟᱜ ᱦᱚᱸ ᱯᱷᱳᱴᱳ ᱞᱟᱭᱤᱠ ᱞᱟᱹᱜᱤᱫ ᱟᱢᱟᱜ ᱮᱠᱟᱣᱩᱱᱴ ᱠᱚ ᱤᱭᱩᱡᱟ ᱟᱨ ᱵᱟᱹᱠᱤ 100 ᱡᱚᱱ ᱦᱚᱲᱟᱜ᱾ ᱛᱚᱵᱮ ᱤᱱᱠᱟᱛᱮ ᱟᱯᱮ ᱫᱚ ᱚᱱᱟ ᱣᱮᱵᱥᱟᱭᱤᱴ ᱨᱮᱫᱚ 101 ᱡᱚᱱ ᱯᱮ ᱦᱩᱭᱩᱜᱼᱟ᱾ ᱯᱨᱚᱛᱷᱚᱢ ᱨᱮ ᱦᱩᱭᱩᱜᱼᱟ ᱟᱯᱮᱭᱟᱜ ᱮᱠᱟᱣᱩᱱᱴ ᱢᱤᱥᱤᱭᱩᱡᱽ ᱫᱟᱲᱮᱭᱟᱜᱼᱟ ᱠᱚ, ᱟᱯᱮᱭᱟᱜ ᱮᱠᱟᱣᱩᱱᱴ ᱨᱮ ᱵᱟᱹᱲᱤᱡᱟᱜ ᱵᱷᱤᱰᱤᱭᱳ ᱥᱮ ᱯᱷᱳᱴᱳ ᱥᱮ ᱯᱳᱥᱴ ᱠᱚ ᱯᱳᱥᱴ ᱠᱟᱛᱮ ᱟᱢᱟᱜ ᱵᱷᱤᱰᱤᱭᱳ ᱨᱮ, ᱟᱢᱟᱜ ᱯᱷᱮᱥᱵᱩᱠ ᱮᱠᱟᱣᱩᱱᱴ ᱨᱮ ᱚᱱᱠᱟ ᱠᱚ ᱵᱟᱹᱲᱤᱡᱟᱜ ᱠᱚ ᱯᱳᱥᱴ ᱠᱟᱛᱮ ᱟᱢᱟᱜ ᱯᱷᱮᱥᱵᱩᱠ ᱮᱠᱟᱣᱩᱱᱴ ᱠᱚ ᱥᱠᱮᱢ ᱫᱟᱲᱮᱭᱟᱜᱼᱟ᱾ ᱥᱠᱮᱢ ᱯᱟᱥᱮᱡ ᱯᱮ ᱵᱩᱡᱷᱟᱹᱣ ᱠᱟᱫᱟ ᱟᱭᱢᱟ ᱦᱚᱲ᱾ ᱟᱢᱟᱜ ᱛᱟᱭᱚᱢ ᱛᱮ ᱩᱱᱠᱩ ᱚᱱᱟ ᱤᱭᱩᱡᱽ ᱠᱟᱛᱮ ᱟᱢᱟᱜ ᱯᱷᱮᱥᱵᱩᱠ ᱫᱚ ᱯᱷᱮᱥᱵᱩᱠ ᱮᱠᱟᱣᱩᱱᱴ ᱫᱚ ᱥᱠᱮᱢᱚᱜᱼᱟ᱾ ᱤᱱᱟᱹ ᱛᱟᱭᱚᱢ ᱫᱚ ᱯᱷᱮᱥᱵᱩᱠ ᱣᱟᱞᱟ ᱛᱮ ᱪᱮᱫ ᱠᱚ ᱪᱤᱠᱟᱹᱭᱟ, ᱟᱢᱟᱜ ᱯᱷᱮᱥᱵᱩᱠ ᱮᱠᱟᱣᱩᱱᱴ ᱫᱚᱠᱚ ᱵᱞᱚᱠᱟ᱾ ᱟᱨ ᱛᱤᱱᱟᱹᱜ ᱟᱢᱟᱜ ᱢᱮᱢᱳᱨᱤᱡᱽ ᱛᱟᱦᱮᱸ ᱠᱟᱱᱟ, ᱟᱢᱟᱜ ᱯᱷᱳᱴᱳ, ᱵᱷᱤᱰᱤᱭᱳ, ᱚᱱᱟ ᱫᱚ ᱵᱮᱠᱟᱨ ᱜᱮ ᱪᱟᱞᱟᱜ ᱛᱟᱢᱟ᱾ ᱛᱚᱵᱮ ᱚᱱᱠᱟ ᱞᱮᱠᱟᱛᱮ ᱟᱢᱟᱜ ᱯᱷᱮᱥᱵᱩᱠ ᱮᱠᱟᱣᱩᱱᱴ ᱫᱚ ᱵᱟᱹᱲᱤᱡᱚᱜ ᱠᱟᱱᱟ᱾ ᱯᱷᱮᱥᱵᱩᱠ ᱮᱠᱟᱣᱩᱱᱴ ᱫᱚ ᱦᱮᱠ ᱦᱚᱸᱠᱚ ᱦᱮᱠ ᱫᱟᱲᱮᱭᱟᱜᱼᱟ ᱩᱱᱠᱩ ᱣᱮᱵᱥᱟᱭᱤᱴ ᱣᱟᱞᱟ, ᱚᱴᱳ ᱞᱟᱭᱤᱠᱥ ᱣᱟᱞᱟ᱾ ᱛᱚᱵᱮ ᱵᱩᱡᱷᱟᱹᱣ ᱠᱮᱫᱟ ᱯᱮ ᱯᱟᱥᱮᱡ? ᱵᱩᱡᱷᱟᱹᱣ ᱠᱮᱫ ᱛᱟᱵᱚᱱ ᱠᱷᱟᱡ ᱢᱟ ᱟᱹᱰᱤ ᱢᱚᱡᱽ, ᱟᱨ ᱵᱟᱯᱮ ᱵᱩᱡᱷᱟᱹᱣ ᱠᱟᱜ ᱠᱷᱟᱱ ᱫᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱚᱠᱟᱴᱟᱜ ᱵᱟᱯᱮ ᱵᱩᱡᱷᱟᱹᱣ ᱠᱟᱫᱟ, ᱛᱚᱵᱮ ᱚᱱᱟ ᱦᱚᱸ ᱵᱩᱡᱷᱟᱹᱣ ᱟᱯᱮᱭᱟᱹᱧ ᱪᱮᱥᱴᱟᱭᱟ ᱦᱤᱡᱩᱜ ᱠᱟᱱ ᱵᱷᱤᱰᱤᱭᱳ ᱨᱮ᱾ ᱛᱚᱵᱮ ᱱᱤᱭᱟᱹ ᱵᱷᱤᱰᱤᱭᱳ ᱨᱮᱫᱚ ᱤᱱᱟᱹᱜ ᱜᱮ, ᱧᱟᱯᱟᱢᱚᱜ ᱟᱵᱚᱱ ᱦᱤᱡᱩᱜ ᱠᱟᱱ ᱵᱷᱤᱰᱤᱭᱳ ᱨᱮ᱾ ᱡᱚᱛᱚ ᱠᱚ ᱡᱚᱦᱟᱨ᱾